ᱦᱮᱞᱳ ᱯᱷᱨᱮᱱᱰᱥ, ᱡᱚᱦᱟᱨ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ RS YouTube channel ᱨᱮ᱾ ᱛᱤᱦᱤᱧᱟᱜ ᱵᱷᱤᱰᱤᱭᱳ ᱨᱮᱫᱚ ᱢᱤᱫᱴᱮᱡ ᱥᱟᱱᱛᱷᱟᱞᱤ ᱨᱮᱱᱟᱜ ᱟᱯᱠᱟᱢᱤᱝ ᱢᱩᱵᱷᱤ ᱠᱮ ᱵᱟᱨᱮ ᱛᱤᱧ ᱵᱟᱲᱟᱭ ᱦᱚᱪᱚ ᱵᱚᱱᱟ᱾ ᱟᱯᱠᱟᱢᱤᱝ ᱢᱩᱵᱷᱤ ᱢᱚᱛᱞᱚᱵ ᱥᱟᱱᱛᱷᱟᱞᱤ ᱨᱮᱭᱟᱜ ᱦᱤᱡᱩᱜ ᱠᱟᱱ ᱯᱷᱤᱞᱢ ᱠᱮ ᱵᱟᱨᱮ ᱛᱤᱧ ᱵᱟᱲᱟᱭ ᱦᱚᱪᱚ ᱵᱚᱱᱟ᱾ ᱥᱟᱱᱛᱷᱟᱞᱤ ᱯᱷᱤᱞᱢ ᱨᱮᱭᱟᱜ ᱧᱩᱛᱩᱢ ᱫᱚᱠᱚ ᱫᱚᱦᱚ ᱟᱠᱟᱫᱼᱟ ᱪᱮᱢᱯᱤᱭᱟᱱ, ᱟᱨ ᱱᱚᱣᱟ ᱨᱮᱱ ᱯᱨᱚᱰᱭᱩᱥᱟᱨ ᱫᱚ ᱠᱟᱱᱟ ᱠᱟᱞᱭᱟᱱᱤ ᱥᱚᱞᱵᱮᱠᱥ ᱯᱨᱟᱭᱵᱷᱮᱴ ᱞᱤᱢᱤᱴᱮᱰ᱾ ᱛᱚ ᱱᱤᱛᱚᱜ ᱫᱚᱵᱚᱱ ᱵᱟᱲᱟᱭᱟ ᱱᱚᱣᱟ ᱯᱷᱤᱞᱢ ᱠᱮ ᱵᱟᱨᱮ ᱛᱮ, ᱛᱤᱥ ᱦᱤᱡᱩᱜᱼᱟ ᱵᱟᱝ ᱦᱤᱡᱩᱜᱼᱟ ᱚᱱᱟ ᱠᱮ ᱵᱟᱨᱮ ᱛᱮᱵᱚᱱ ᱵᱟᱲᱟᱭᱟ᱾ ᱥᱚᱸᱜᱮ ᱨᱮᱵᱚᱱ ᱵᱟᱲᱟᱭᱟ ᱱᱚᱣᱟ ᱨᱮ ᱚᱠᱚᱭᱴᱟᱜ ᱦᱤᱨᱳ ᱦᱤᱨᱳᱭᱤᱱ ᱵᱚᱱ ᱧᱮᱞ ᱧᱟᱢ ᱠᱤᱱᱟ᱾ ᱛᱚ ᱱᱚᱣᱟ ᱨᱮᱫᱚ ᱵᱚᱱ ᱧᱮᱞ ᱧᱟᱢᱮᱭᱟ ᱥᱟᱱᱛᱷᱟᱞᱤ ᱨᱮᱱ ᱡᱟᱦᱟᱸᱭ ᱥᱤᱝᱜᱟᱨ ᱠᱟᱱ ᱛᱟᱵᱚᱱᱟᱭ ᱰᱟᱜᱟᱨ ᱴᱩᱰᱩ ᱟᱨ ᱮᱠᱴᱨᱮᱥ ᱠᱟᱱ ᱛᱟᱵᱚᱱᱟᱭ, ᱩᱱᱤ ᱵᱚᱱ ᱧᱮᱞ ᱧᱟᱢᱮᱭᱟ ᱰᱟᱜᱟᱨ ᱴᱩᱰᱩ, ᱫᱚᱥᱨᱚᱛᱷ ᱦᱟᱸᱥᱫᱟ, ᱜᱚᱝᱜᱟ ᱨᱟᱱᱤ ᱛᱷᱟᱯᱟ ᱟᱨ ᱵᱟᱯᱤ ᱨᱩᱱᱰᱩ ᱵᱚᱱ ᱧᱮᱞ ᱧᱟᱢ ᱠᱚᱣᱟ᱾ ᱥᱚᱸᱜᱮ ᱨᱮ ᱟᱨᱦᱚᱸ ᱟᱭᱢᱟ ᱜᱟᱱ ᱢᱚᱛᱞᱚᱵ ᱚᱱᱠᱟ ᱠᱟᱞᱟᱠᱟᱨ ᱠᱚᱵᱚᱱ ᱧᱮᱞ ᱧᱟᱢ ᱠᱚᱣᱟ, ᱞᱮᱠᱤᱱ ᱡᱟᱦᱟᱸᱭ ᱢᱮᱱ ᱵᱷᱩᱢᱤᱠᱟ ᱨᱮ ᱢᱮᱱᱟᱜ ᱠᱚᱣᱟ ᱩᱱᱠᱩ ᱫᱚ ᱱᱩᱠᱩ ᱠᱚᱵᱚᱱ ᱧᱮᱞ ᱧᱟᱢ ᱠᱚᱣᱟ᱾ ᱱᱚᱣᱟ ᱡᱟᱦᱟᱸ ᱥᱟᱱᱛᱷᱟᱞᱤ ᱯᱷᱤᱞᱢ ᱦᱤᱡᱩᱜ ᱠᱟᱱᱟ, ᱱᱚᱣᱟ ᱨᱮᱫᱚ ᱰᱟᱜᱟᱨ ᱴᱩᱰᱩᱣᱟᱜ ᱢᱤᱫᱴᱮᱡ ᱟᱞᱟᱜᱽ ᱜᱮ ᱨᱳᱞ ᱵᱚᱱ ᱧᱮᱞ ᱧᱟᱢᱟ᱾ ᱭᱟᱱᱤ ᱱᱚᱣᱟ ᱯᱷᱤᱞᱢ ᱨᱮᱫᱚ ᱰᱟᱜᱟᱨ ᱴᱩᱰᱩ ᱢᱤᱫᱴᱮᱡ ᱵᱚᱠᱥᱟᱨ ᱠᱮ ᱨᱩᱯ ᱨᱮᱵᱚᱱ ᱧᱮᱞ ᱧᱟᱢᱮᱭᱟ᱾ ᱛᱚ ᱥᱟᱱᱟᱢ ᱦᱚᱲ ᱣᱮᱴᱤᱝ ᱨᱮ ᱢᱮᱱᱟᱜ ᱵᱚᱱᱟ ᱠᱤ ᱱᱚᱣᱟ ᱯᱷᱤᱞᱢ ᱛᱤᱥ ᱦᱤᱡᱩᱜᱼᱟ᱾ ᱟᱨ ᱱᱚᱣᱟ ᱯᱷᱤᱞᱢ ᱨᱮ ᱡᱮᱥᱤᱧ ᱞᱟᱹᱭᱟᱫ ᱯᱮ ᱠᱤ ᱰᱟᱜᱟᱨ ᱴᱩᱰᱩ ᱢᱤᱫᱴᱮᱡ ᱟᱞᱟᱜᱽ ᱥᱟ ᱨᱳᱞ ᱵᱚᱱ ᱧᱮᱞ ᱧᱟᱢ ᱫᱟᱲᱮᱭᱟᱜᱼᱟ ᱦᱟᱸᱜ, ᱡᱟᱦᱟᱸ ᱯᱷᱤᱞᱢ ᱨᱮᱭᱟᱜ ᱧᱩᱛᱩᱢ ᱠᱚ ᱫᱚᱦᱚ ᱠᱟᱜᱼᱟ ᱪᱮᱢᱯᱤᱭᱟᱱ᱾ ᱟᱨ ᱱᱚᱣᱟ ᱨᱮ ᱥᱚᱸᱜᱮ ᱨᱮ ᱢᱮᱱᱟᱭᱟ ᱫᱚᱥᱨᱚᱛᱷ ᱦᱟᱸᱥᱫᱟ ᱟᱨ ᱜᱚᱝᱜᱟ ᱨᱟᱱᱤ ᱛᱷᱟᱯᱟ᱾ ᱛᱚ ᱱᱤᱛ ᱦᱟᱹᱵᱤᱡ ᱛᱮ ᱱᱚᱣᱟ ᱯᱟᱛᱟ ᱵᱟᱝ ᱪᱟᱞᱟᱣ ᱠᱟᱱᱟ, ᱱᱚᱣᱟ ᱡᱮ ᱢᱩᱵᱷᱤ ᱢᱮᱱᱟᱜᱼᱟ ᱚᱠᱟᱴᱟᱜ ᱢᱚᱛᱞᱚᱵ ᱭᱩᱴᱤᱭᱩᱵ ᱪᱮᱱᱮᱞ ᱨᱮᱠᱚ ᱟᱲᱟᱜᱟ ᱦᱟᱸᱜ, ᱞᱮᱠᱤᱱ ᱱᱤᱛᱚᱜ ᱥᱟᱱᱛᱷᱟᱞᱤ ᱨᱮ ᱡᱟᱦᱟᱸ ᱛᱤᱱᱟᱹᱜ ᱜᱮ ᱢᱩᱵᱷᱤ ᱵᱮᱱᱟᱜ ᱠᱟᱱᱟ ᱥᱟᱱᱟᱢ ᱠᱷᱚᱱ ᱞᱟᱦᱟᱨᱮ ᱭᱩᱴᱤᱭᱩᱵ ᱨᱮ ᱵᱟᱠᱚ ᱟᱲᱟᱜ ᱮᱫᱟ᱾ ᱪᱮᱫᱟᱜ ᱥᱮ ᱭᱩᱴᱤᱭᱩᱵ ᱠᱷᱚᱱ ᱩᱱᱟᱹᱜ ᱡᱟᱫᱟ ᱟᱨᱱᱤᱝ ᱵᱟᱝ ᱦᱩᱭᱩᱜ ᱠᱟᱱ ᱛᱟᱠᱚᱣᱟ, ᱟᱨ ᱡᱟᱦᱟᱸᱭ ᱱᱚᱣᱟ ᱨᱮ ᱯᱨᱚᱰᱭᱩᱥᱟᱨ ᱦᱩᱭᱩᱜ ᱠᱟᱱᱟ, ᱡᱟᱦᱟᱸ ᱯᱚᱭᱥᱟᱭ ᱠᱷᱚᱨᱪᱟᱭᱮᱫᱟ, ᱩᱱᱤᱭᱟᱜ ᱯᱚᱭᱥᱟ ᱨᱤᱴᱟᱨᱱ ᱵᱟᱝ ᱦᱤᱡᱩᱜ ᱠᱟᱱᱟ᱾ ᱚᱱᱟ ᱞᱟᱹᱜᱤᱫ ᱛᱮ ᱥᱟᱱᱟᱢ ᱠᱷᱚᱱ ᱯᱮᱦᱞᱮ ᱨᱮᱫᱚ ᱦᱚᱞ ᱠᱚᱨᱮ ᱠᱚ ᱩᱫᱩᱜ ᱞᱟᱦᱟᱭᱟ, ᱥᱤᱱᱮᱢᱟ ᱦᱚᱞ ᱠᱚᱨᱮ ᱠᱚ ᱩᱫᱩᱜ ᱞᱟᱦᱟᱭᱟ᱾ ᱚᱱᱟ ᱡᱟᱦᱟᱸ ᱛᱤᱱᱟᱹᱜ ᱜᱮ ᱚᱸᱰᱮ ᱠᱷᱚᱱ ᱟᱨᱱᱤᱝ ᱦᱩᱭᱩᱜᱼᱟ, ᱩᱥᱠᱮ ᱵᱟᱫ ᱭᱩᱴᱤᱭᱩᱵ ᱨᱮᱠᱚ ᱟᱲᱟᱜᱟ᱾ ᱟᱨ ᱭᱩᱴᱤᱭᱩᱵ ᱨᱮᱠᱚ ᱟᱜᱟᱨ ᱠᱚ ᱟᱲᱟᱜᱟ, ᱢᱮᱱᱠᱷᱟᱱ ᱚᱸᱰᱮ ᱦᱚᱸ ᱯᱮᱰ, ᱢᱚᱛᱞᱚᱵ ᱯᱮᱰ ᱵᱷᱟᱨᱡᱚᱱ ᱛᱟᱦᱮᱱᱟ, ᱡᱮᱥᱮ ᱯᱮᱰ ᱠᱟᱛᱮ ᱵᱚᱱ ᱧᱮᱞ ᱧᱟᱢ ᱫᱟᱲᱮᱭᱟᱜᱼᱟ᱾ ᱛᱚ ᱚᱱᱟᱛᱮ ᱭᱩᱴᱤᱭᱩᱵ ᱨᱮᱫᱚ ᱥᱟᱱᱟᱢ ᱠᱷᱚᱱ ᱞᱟᱦᱟ ᱨᱮ ᱵᱟᱠᱚ ᱟᱲᱟᱜ ᱮᱫᱟ᱾ ᱟᱭᱢᱟ ᱦᱚᱲ ᱠᱚ ᱢᱮᱱ ᱛᱟᱦᱮᱸᱫ, "ᱫᱟᱫᱟ ᱞᱟᱹᱭ ᱢᱮ ᱠᱤ ᱭᱩᱴᱤᱭᱩᱵ ᱨᱮ ᱱᱚᱣᱟ ᱠᱚ ᱯᱷᱤᱞᱢ ᱪᱮᱫᱟᱜ ᱵᱟᱝ ᱧᱟᱢᱚᱜ ᱠᱟᱱᱟ?" ᱛᱚ ᱚᱱᱟ ᱠᱮ ᱯᱤᱪᱷᱮ ᱫᱚ ᱱᱚᱣᱟ ᱜᱮ ᱨᱤᱡᱚᱱ ᱢᱮᱱᱟᱜᱼᱟ ᱠᱤ ᱩᱱᱟᱹᱜ ᱨᱮᱵᱷᱮᱱᱤᱭᱩ ᱵᱟᱝ ᱡᱮᱱᱟᱨᱮᱴᱚᱜ ᱠᱟᱱᱟ ᱭᱩᱴᱤᱭᱩᱵ ᱠᱷᱚᱱ, ᱡᱟᱦᱟᱸ ᱫᱚ ᱡᱟᱦᱟᱸ ᱯᱨᱚᱰᱭᱩᱥᱟᱨ ᱡᱟᱦᱟᱸ ᱛᱤᱱᱟᱹᱜ ᱯᱚᱭᱥᱟᱭ ᱠᱷᱚᱨᱪᱟᱣ ᱠᱟᱜᱼᱟ ᱚᱱᱟ ᱨᱤᱴᱟᱨᱱ ᱦᱤᱡᱩᱜ ᱛᱟᱭ᱾ ᱛᱚ ᱚᱱᱟ ᱞᱟᱹᱜᱤᱫ ᱛᱮ ᱥᱟᱱᱛᱷᱟᱞᱤ ᱯᱷᱤᱞᱢ ᱦᱚᱸ ᱢᱚᱛᱞᱚᱵ ᱭᱩᱴᱤᱭᱩᱵ ᱨᱮ ᱛᱩᱨᱟᱹᱱᱛ ᱟᱲᱟᱜ ᱞᱟᱹᱜᱤᱫ ᱛᱮ, ᱛᱚ ᱦᱚᱞ ᱨᱮ ᱧᱮᱞ ᱞᱟᱹᱜᱤᱫ ᱛᱮ ᱡᱟᱫᱟ ᱠᱷᱚᱱ ᱡᱟᱫᱟ ᱠᱨᱮᱡᱽ ᱯᱮ ᱩᱫᱩᱜ ᱛᱟᱵᱚᱱᱟ, ᱛᱟᱠᱤ ᱥᱟᱱᱛᱷᱟᱞᱤ ᱯᱷᱤᱞᱢ ᱨᱮ ᱡᱟᱦᱟᱸᱭ ᱜᱮ ᱯᱨᱚᱰᱭᱩᱥᱟᱨ ᱠᱟᱱᱟ, ᱡᱟᱦᱟᱸ ᱯᱚᱭᱥᱟ ᱠᱷᱚᱨᱪᱟ, ᱩᱱᱤ ᱨᱤᱴᱟᱨᱱ ᱦᱤᱡᱩᱜ ᱛᱟᱭ ᱢᱟ᱾ ᱟᱨ ᱟᱨᱦᱚᱸ ᱢᱚᱛᱞᱚᱵ ᱚᱱᱠᱟᱱ ᱞᱟᱦᱟ ᱥᱮᱫ ᱵᱮᱥ ᱵᱮᱥ ᱯᱷᱤᱞᱢ ᱵᱮᱱᱟᱣ ᱨᱮᱱᱟᱜ ᱠᱚ ᱠᱳᱥᱤᱥᱟ, ᱛᱟᱵ ᱜᱮ ᱡᱟᱵ ᱚᱱᱟ ᱨᱮᱭᱟᱜ ᱨᱮᱵᱷᱮᱱᱤᱭᱩ ᱥᱟᱦᱤ ᱢᱚᱛᱞᱚᱵ ᱦᱤᱡᱩᱜᱼᱟ, ᱚᱱᱟ ᱠᱷᱚᱱ ᱤᱱᱠᱟᱢ ᱴᱷᱤᱠ ᱴᱷᱟᱠ ᱦᱩᱭᱩᱜᱼᱟ ᱛᱟᱵ᱾ ᱛᱚ ᱢᱟ ᱮᱱᱠᱷᱟᱱ ᱱᱚᱣᱟ ᱡᱟᱦᱟᱸ ᱢᱚᱛᱞᱚᱵ ᱯᱷᱤᱞᱢ ᱦᱤᱡᱩᱜ ᱠᱟᱱᱟ, ᱱᱚᱣᱟ ᱦᱚᱸ ᱵᱚᱱ ᱣᱮᱴᱤᱝᱟ᱾ ᱤᱧ ᱦᱚᱸ ᱣᱮᱴᱤᱝ ᱨᱮ ᱢᱤᱱᱟᱹᱧᱟ ᱟᱯᱮ ᱞᱮᱠᱟ ᱜᱮ᱾ ᱟᱨ ᱱᱚᱣᱟ ᱯᱷᱤᱞᱢ ᱵᱚᱱ ᱧᱮᱞᱟ ᱦᱟᱸᱜ, ᱱᱚᱣᱟ ᱨᱮ ᱰᱟᱜᱟᱨ ᱴᱩᱰᱩ ᱠᱷᱩᱫ ᱟᱡ ᱢᱚᱛᱞᱚᱵ ᱮ ᱢᱮᱱ ᱠᱟᱜᱼᱟ ᱠᱤ ᱱᱚᱣᱟ ᱞᱟᱹᱜᱤᱫ ᱤᱧ, ᱢᱚᱛᱞᱚᱵ ᱱᱚᱣᱟ ᱯᱷᱤᱞᱢ ᱞᱟᱹᱜᱤᱫ ᱤᱧ ᱞᱟᱹᱜᱤᱫ ᱟᱹᱰᱤ ᱰᱤᱯᱷᱤᱠᱟᱞᱴ ᱨᱳᱞ ᱦᱩᱭ ᱫᱟᱲᱮᱭᱟᱜᱼᱟ, ᱞᱮᱠᱤᱱ ᱤᱧ ᱠᱳᱥᱤᱥ ᱫᱟ ᱠᱤ ᱢᱚᱛᱞᱚᱵ ᱡᱟᱦᱟᱸ ᱞᱮᱠᱟ ᱱᱚᱣᱟ ᱨᱮ ᱨᱳᱞ ᱢᱮᱱᱟᱜᱼᱟ ᱚᱱᱠᱟᱧ ᱫᱟᱲᱮᱭᱟᱜ ᱢᱟ᱾ ᱟᱵ ᱧᱮᱞ ᱦᱩᱭᱩᱜᱼᱟ, ᱣᱮᱥᱮ ᱵᱷᱤ ᱢᱟᱞᱴᱤ ᱴᱮᱞᱮᱱᱴ ᱮᱠᱴᱚᱨ ᱠᱟᱱ, ᱮᱠᱴᱨᱮᱥ ᱠᱟᱱ ᱛᱟᱵᱚᱱᱟᱭ᱾ ᱦᱟᱞᱟᱸᱠᱤ ᱪᱮᱢᱯᱤᱭᱟᱱ ᱦᱮᱡ ᱠᱟᱛᱮ ᱵᱟᱫ ᱜᱮ ᱯᱟᱛᱟ ᱪᱟᱞᱟᱜᱼᱟ ᱠᱤ ᱢᱚᱛᱞᱚᱵ ᱩᱱᱤᱭᱟᱜ ᱨᱳᱞ ᱱᱚᱣᱟ ᱯᱷᱤᱞᱢ ᱨᱮ ᱚᱠᱟ ᱞᱮᱠᱟ ᱛᱟᱦᱮᱸ ᱠᱟᱱᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱤᱧᱟᱹᱜ ᱱᱚᱣᱟ ᱵᱷᱤᱰᱤᱭᱳ ᱧᱮᱞ ᱞᱟᱹᱜᱤᱫ ᱛᱮ, ᱟᱨ ᱤᱧᱟᱹᱜ ᱪᱮᱱᱮᱞ ᱟᱜᱟᱨ ᱱᱤᱛ ᱦᱟᱹᱵᱤᱡ ᱵᱟᱯᱮ ᱥᱟᱵᱥᱠᱨᱟᱭᱤᱵ ᱠᱟᱜᱼᱟ ᱛᱚ ᱡᱚᱞᱫᱤ ᱠᱷᱚᱱ ᱡᱚᱞᱫᱤ ᱥᱟᱵᱥᱠᱨᱟᱭᱤᱵ ᱛᱟᱵᱚᱱ ᱯᱮ, ᱪᱮᱫᱟᱜ ᱥᱮ ᱥᱟᱵᱥᱠᱨᱟᱭᱤᱵ ᱞᱟᱹᱜᱤᱫ ᱫᱚ ᱠᱳᱭ ᱯᱚᱭᱥᱟ ᱵᱟᱝ ᱞᱟᱜᱟᱜᱼᱟ, ᱯᱷᱨᱤ ᱨᱮᱭᱟᱜ ᱥᱟᱵᱥᱠᱨᱟᱭᱤᱵ ᱯᱮ ᱧᱟᱢᱟ᱾ ᱞᱮᱠᱤᱱ ᱱᱚᱰᱮ ᱠᱷᱚᱱ ᱡᱟᱦᱟᱸ ᱛᱤᱱᱟᱹᱜ ᱤᱱᱯᱷᱚᱨᱢᱮᱥᱚᱱ ᱤᱧᱟᱹᱜ ᱪᱮᱱᱮᱞ ᱨᱮ ᱦᱤᱡᱩᱜᱼᱟ ᱡᱚᱛᱚ ᱟᱯᱮ ᱯᱮ ᱵᱟᱲᱟᱭ ᱫᱟᱲᱮᱭᱟᱜᱼᱟ᱾ ᱢᱟ ᱮᱱᱠᱷᱟᱱ ᱫᱚᱦᱲᱟ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ ᱛᱮ᱾